ᱟᱢ ᱫᱚ ᱢᱮᱱᱮᱱ ᱯᱟᱞᱮ ᱚᱞ ᱫᱚ ᱟᱞᱜᱟ ᱜᱮᱭᱟ, ᱯᱚᱞᱟ ᱛᱮᱢ ᱡᱚᱢᱟ ᱪᱮ ᱛᱷᱟᱹᱨᱤ ᱫᱟᱠᱟ, ᱟᱹᱫᱤᱢ ᱯᱚᱞᱟ ᱛᱮᱢ ᱡᱚᱢᱟ ᱪᱮ ᱛᱷᱟᱹᱨᱤ ᱫᱟᱠᱟ᱾ ᱡᱟᱲᱟᱝ ᱟᱲᱟᱝ, ᱨᱚᱲ ᱛᱟᱢ ᱢᱟ ᱴᱟᱲᱟᱝ ᱴᱟᱲᱟᱝ᱾ ᱡᱟᱱᱟᱢ ᱡᱟᱹᱛᱤ ᱡᱟᱱᱟᱢ ᱟᱲᱟᱝ, ᱨᱚᱲ ᱛᱟᱢ ᱢᱟ ᱴᱟᱲᱟᱝ ᱴᱟᱲᱟᱝ᱾ ᱫᱩᱞᱟᱹᱲ ᱢᱮᱛᱟᱢ ᱡᱟᱹᱛᱤ ᱥᱟᱶᱛᱟ ᱫᱷᱚᱨᱚᱢ, ᱩᱯᱨᱩᱢ ᱟᱹᱜᱩ ᱥᱟᱱᱟᱢ ᱠᱷᱟᱱ᱾ ᱵᱚᱭᱦᱟ, ᱡᱚᱛᱚ ᱜᱮᱠᱚ ᱢᱮᱱ ᱟᱠᱟᱫᱼᱟ, ᱜᱩᱨᱩ ᱜᱚᱢᱠᱮ ᱢᱮᱱ ᱦᱚᱴᱚ ᱟᱠᱟᱫ ᱥᱟᱶᱛᱮ ᱟᱨᱦᱚᱸ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱦᱟᱦᱟᱲᱟ ᱜᱮ ᱱᱚᱣᱟ ᱫᱩᱱᱤᱭᱟᱹ, ᱦᱟᱦᱟᱲᱟ ᱜᱮ ᱫᱷᱟᱹᱨᱛᱤ ᱯᱩᱨᱤ ᱵᱚᱭᱦᱟ᱾ ᱛᱮᱦᱮᱧ ᱱᱚᱣᱟ ᱫᱷᱟᱹᱨᱛᱤ ᱯᱩᱨᱤ ᱨᱮ ᱟᱢᱟᱜ ᱢᱮᱱ ᱞᱮᱠᱟᱛᱮ, ᱟᱢᱟᱜ ᱫᱟᱹᱵᱤ ᱦᱤᱥᱟᱹᱵ ᱛᱮ ᱟᱢᱜᱮ ᱮᱛᱚᱦᱚᱵ ᱢᱟᱹᱱᱢᱤ᱾ ᱤᱠᱷᱟᱹᱱ ᱛᱮᱦᱮᱧ ᱮᱛᱚᱦᱚᱵ ᱢᱟᱹᱱᱢᱤ ᱦᱩᱭ ᱠᱟᱛᱮ ᱛᱮᱦᱮᱧ ᱫᱷᱚᱨᱚᱢ ᱞᱟᱹᱜᱤᱫ, ᱫᱷᱚᱨᱚᱢ ᱡᱩᱲᱩ ᱞᱟᱹᱜᱤᱫ ᱟᱢᱜᱮᱢ ᱨᱟᱨᱟᱜ ᱠᱟᱱᱟ ᱟᱢᱟᱜ ᱟᱹᱛᱩ ᱫᱤᱥᱚᱢ ᱨᱮ᱾ ᱪᱮᱫᱟᱜ? ᱪᱮᱫ ᱪᱮᱠᱟ? ᱪᱮᱫ ᱠᱷᱟᱹᱛᱤᱨ ᱛᱮᱦᱮᱧ ᱫᱷᱟᱹᱵᱤᱡ ᱛᱮ ᱫᱷᱚᱨᱚᱢ ᱨᱮᱱᱟᱜ ᱩᱯᱨᱩᱢ ᱜᱮᱛᱟᱢ ᱵᱟᱹᱱᱩᱜ ᱟᱹᱱᱤᱡ, ᱫᱷᱚᱨᱚᱢ ᱜᱮᱛᱟᱢ ᱵᱟᱹᱱᱩᱜ ᱟᱹᱱᱤᱡ? ᱦᱟᱭ ᱨᱮ ᱟᱹᱫᱤᱢ ᱡᱟᱹᱛᱤ, ᱛᱤᱱᱟᱹᱜ ᱡᱟᱞᱟ ᱨᱮ, ᱛᱤᱱᱟᱹᱜ ᱫᱤᱱ ᱵᱷᱳᱨ ᱱᱚᱝᱠᱟᱢ ᱨᱟᱜᱟ, ᱛᱤᱱᱟᱹᱜ ᱫᱤᱱ ᱵᱷᱳᱨ ᱟᱨᱮᱢ ᱠᱚᱠᱚᱭᱟ? ᱟᱢᱟᱜ ᱟᱹᱛᱩ ᱫᱤᱥᱚᱢ, ᱟᱢᱟᱜ ᱡᱟᱹᱛᱤ ᱫᱷᱚᱨᱚᱢ, ᱟᱢᱟᱜ ᱫᱷᱟᱹᱨᱛᱤ ᱯᱩᱨᱤ, ᱟᱢᱟᱜ ᱫᱷᱟᱹᱨᱛᱤ ᱯᱩᱨᱤ, ᱟᱢᱟᱜ ᱚᱲᱟᱜ ᱫᱩᱣᱟᱹᱨ ᱦᱩᱭ ᱠᱟᱛᱮ ᱟᱢᱜᱮᱢ ᱥᱟᱡᱟᱣ ᱟᱠᱟᱱᱟ ᱠᱚᱠᱚᱭ᱾ ᱠᱚᱠᱚᱭ ᱡᱩᱜᱤ ᱞᱮᱠᱟ ᱛᱮᱦᱮᱧᱮᱢ ᱠᱚᱠᱚᱭ ᱠᱟᱱᱟ ᱵᱚᱭᱦᱟ ᱫᱷᱚᱨᱚᱢ ᱞᱟᱹᱜᱤᱫ ᱛᱮ᱾ ᱱᱚᱛᱮᱢ ᱞᱟᱹᱭᱩᱜ ᱠᱟᱱᱟ ᱟᱵᱚᱜᱮ, ᱱᱚᱛᱮ ᱵᱚᱱ ᱞᱟᱹᱭᱩᱜ ᱠᱟᱱᱟ, ᱫᱟᱹᱵᱤᱭᱮᱜᱼᱟ ᱵᱚᱱ, ᱟᱵᱚᱜᱮ ᱱᱚᱣᱟ ᱫᱷᱟᱹᱨᱛᱤ ᱯᱩᱨᱤ ᱨᱮᱱ ᱮᱛᱚᱦᱚᱵ ᱢᱟᱹᱱᱢᱤ᱾ ᱮᱛᱚᱦᱚᱵ ᱢᱟᱹᱱᱢᱤ ᱡᱩᱫᱤ ᱛᱮᱦᱮᱧ ᱫᱷᱚᱨᱚᱢ ᱞᱟᱹᱜᱤᱫ ᱪᱮᱫᱟᱜ ᱟᱵᱚ ᱠᱩᱰᱟᱹᱢ ᱥᱟᱛᱮ ᱪᱮᱫᱟᱜ ᱵᱚᱱ ᱠᱚᱠᱚᱭ ᱠᱟᱱᱟ? ᱪᱷᱟᱹᱛᱤᱠ ᱫᱩᱣᱟᱹᱨ ᱨᱮ ᱛᱮᱦᱮᱧ ᱚᱠᱟ ᱠᱷᱚᱱ ᱠᱷᱚᱱᱟᱜ ᱵᱤᱫᱮᱥ ᱠᱷᱚᱱᱟᱜ ᱠᱚ ᱦᱮᱡ ᱟᱠᱟᱱᱟ ᱠᱚ, ᱥᱮᱴᱮᱨ ᱟᱠᱟᱱᱟ ᱛᱮ ᱩᱱᱠᱩ ᱴᱷᱮᱱ ᱟᱵᱚ ᱵᱚᱱ ᱠᱚᱠᱚᱭ ᱠᱟᱱᱟ᱾ ᱞᱟᱜᱟᱭᱮᱫ ᱵᱚᱱᱟ ᱠᱚ, ᱫᱟᱹᱲᱤᱭᱟᱜᱼᱟ ᱵᱚᱱ, ᱵᱚᱛᱚᱨ ᱵᱚᱞᱚ ᱟᱵᱚᱱ ᱠᱟᱱᱟ᱾ ᱟᱵᱚᱣᱟᱜ ᱦᱚᱠ ᱟᱹᱭᱫᱟᱹᱨᱤ ᱵᱟᱝᱵᱚᱱ ᱠᱚᱠᱚᱭ ᱠᱟᱱᱟ ᱵᱚᱛᱚᱨ ᱛᱮ᱾ ᱛᱮᱦᱮᱧ ᱡᱩᱢᱤᱫᱚᱜ ᱵᱚᱱ ᱢᱮᱱᱮᱜᱼᱟ, ᱡᱩᱢᱤᱫ ᱵᱟᱝᱵᱚ ᱡᱩᱢᱤᱫᱚᱜ ᱠᱟᱱᱟ᱾ ᱡᱚᱛᱚ ᱛᱮᱦᱮᱧ ᱢᱮᱨᱚᱢ ᱵᱷᱤᱰᱤ ᱞᱮᱠᱟ ᱜᱚᱴ ᱠᱷᱚᱱᱟᱜ ᱵᱚᱱ ᱪᱷᱤᱱᱜᱟᱹᱣ ᱟᱠᱟᱱᱟ᱾ ᱚᱠᱚᱭ ᱚᱠᱟ ᱥᱮᱱ ᱮ ᱫᱟᱹᱲᱤᱭᱟ ᱦᱤᱥᱟᱹᱵ ᱜᱮ ᱵᱟᱹᱱᱩᱜ ᱟᱹᱱᱤᱡ᱾ ᱠᱤᱱᱛᱩ ᱡᱚᱛᱚ ᱦᱚᱲ ᱜᱮᱵᱚᱱ ᱢᱮᱱᱮᱜᱼᱟ, ᱫᱮᱞᱟ ᱵᱚᱱ ᱫᱷᱚᱨᱚᱢ, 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 ᱫᱷᱚᱨᱚᱢ ᱢᱮᱱ ᱠᱟᱛᱮ ᱛᱮᱦᱮᱧ ᱵᱚᱱ ᱨᱟᱜ ᱦᱚᱢᱚᱨᱮᱜᱼᱟ᱾ ᱢᱮᱱᱠᱷᱟᱱ ᱪᱮᱫ ᱛᱟᱢ ᱫᱷᱚᱨᱚᱢ? ᱚᱠᱟᱨᱮ ᱛᱟᱢ ᱫᱷᱚᱨᱚᱢ? ᱚᱠᱟᱨᱮ ᱛᱟᱢ ᱡᱟᱱᱟᱢ ᱡᱟᱹᱛᱤ? ᱩᱯᱨᱩᱢ ᱜᱮᱛᱟᱢ ᱵᱟᱹᱱᱩᱜ᱾ ᱚᱱᱟᱛᱮ ᱜᱩᱨᱩ ᱜᱚᱢᱠᱮ ᱢᱮᱱ ᱦᱚᱴᱚ ᱟᱠᱟᱫ, ᱫᱩᱞᱟᱹᱲ ᱢᱮᱛᱟᱢ ᱡᱟᱹᱛᱤ ᱥᱟᱶᱛᱟ ᱫᱷᱚᱨᱚᱢ ᱵᱚᱭᱦᱟ᱾ ᱚᱞ ᱢᱮᱱᱟᱜ ᱛᱟᱢᱟ, ᱟᱹᱫᱤᱢ ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱞ ᱢᱮᱱᱟᱜ ᱛᱟᱢᱟ, ᱡᱚᱛᱚᱣᱟᱜ ᱛᱟᱢ ᱢᱮᱱᱟᱜ ᱟᱠᱟᱫ ᱛᱩᱞᱩᱡ, ᱛᱮᱦᱮᱧ ᱟᱢᱜᱮ ᱛᱮᱦᱮᱧ ᱟᱫ ᱟᱠᱟᱱᱟᱢ, ᱜᱚᱴ ᱠᱷᱚᱱᱟᱜ ᱮᱢ ᱪᱷᱤᱱᱜᱟᱹᱣ ᱟᱠᱟᱱᱟ᱾ ᱪᱮᱫᱟᱜ? ᱪᱮᱫ ᱪᱮᱠᱟ? ᱛᱮᱦᱮᱧ ᱪᱮᱫ ᱛᱮᱦᱚᱸ ᱵᱟᱝᱵᱚᱱ ᱠᱩᱲᱟᱹᱜ ᱠᱟᱱᱟ᱾ ᱨᱚᱲᱮᱜᱼᱟ ᱵᱚᱱ, ᱨᱚᱲ ᱜᱤᱰᱤ ᱵᱚᱱ ᱨᱚᱲᱮᱜᱼᱟ᱾ ᱛᱮᱦᱮᱧ ᱪᱷᱟᱹᱛᱤᱠ ᱫᱩᱣᱟᱹᱨ ᱨᱮᱵᱚᱱ ᱨᱟᱨᱟᱜ ᱠᱟᱱᱟ᱾ ᱵᱟᱠᱷᱟᱱ ᱩᱭᱦᱟᱹᱨ ᱢᱟ ᱛᱟᱵᱚ, ᱡᱟᱦᱟᱸ ᱜᱮ ᱛᱮᱦᱮᱧ ᱢᱤᱫᱴᱤᱡ ᱡᱤᱱᱤᱥ ᱟᱨᱦᱚᱸ ᱰᱤᱥᱠᱟᱥᱚᱱ ᱵᱚᱱ ᱪᱟᱞᱟᱣ ᱞᱮᱱ ᱜᱮ ᱞᱮᱠᱟ, ᱛᱮᱦᱮᱧ ᱡᱟᱦᱟᱸ ᱛᱤᱱᱟᱹᱜ ᱜᱮ ᱵᱟᱡᱟᱨ ᱢᱮᱱᱟᱜ ᱟᱠᱟᱫ, ᱜᱚᱴᱟ ᱨᱮᱜᱮ ᱠᱚ ᱢᱮᱱᱟ, ᱚᱸᱰᱮ ᱫᱚ ᱥᱟᱱᱛᱟᱲᱟᱜ ᱡᱟᱭᱜᱟ ᱛᱟᱦᱮᱸᱭᱟ, ᱚᱸᱰᱮ ᱫᱚ ᱦᱟᱹᱱᱠᱩᱣᱟᱜ ᱡᱟᱭᱜᱟ ᱛᱟᱦᱮᱸᱭᱟ, ᱚᱸᱰᱮ ᱫᱚ ᱱᱟᱹᱠᱩᱣᱟᱜ ᱡᱟᱭᱜᱟ ᱛᱟᱦᱮᱸ ᱞᱮᱱᱟ᱾ ᱢᱮᱱᱠᱷᱟᱱ ᱛᱮᱦᱮᱧ ᱚᱠᱟᱨᱮ ᱢᱮᱱᱟᱜ ᱵᱚᱱᱟ ᱟᱵᱚ? ᱵᱟᱢᱚᱱ ᱜᱷᱟᱹᱴᱤ ᱨᱮᱱᱟᱜ ᱢᱮᱱᱢᱟ, ᱵᱷᱚᱸᱡᱽ ᱫᱤᱥᱚᱢ ᱨᱮᱱᱟᱜ ᱵᱟᱢᱚᱱ ᱜᱷᱟᱹᱴᱤ ᱨᱮᱱᱟᱜ ᱢᱮᱱᱢᱟ, ᱛᱮ ᱨᱟᱭᱨᱚᱝᱯᱩᱨ ᱵᱟᱡᱟᱨ ᱨᱮ ᱡᱚᱛᱚ ᱠᱚ ᱢᱮᱱᱟ, ᱚᱠᱟ ᱨᱟᱭᱨᱚᱝᱯᱩᱨ ᱨᱮ ᱢᱟᱱᱮ ᱵᱟᱡᱟᱨ ᱨᱮ, ᱜᱚᱴᱟ ᱵᱟᱡᱟᱨ ᱨᱮᱫᱚ ᱥᱟᱱᱛᱟᱲᱟᱜ ᱡᱟᱭᱜᱟ ᱛᱟᱦᱮᱸᱭᱟ᱾ ᱚᱠᱟ ᱟᱹᱫᱤᱵᱟᱹᱥᱤᱭᱟᱜ ᱡᱟᱭᱜᱟ ᱛᱟᱦᱮᱸᱭᱟ? ᱱᱚᱣᱟ ᱚᱠᱟ ᱪᱟᱵᱟᱭᱮᱱᱟ ᱵᱚᱱ ᱛᱮᱦᱮᱧ ᱥᱟᱱᱛᱟᱲ? ᱚᱠᱟ ᱪᱟᱵᱟᱭᱮᱱᱟ ᱵᱚᱱ ᱟᱹᱫᱤᱵᱟᱹᱥᱤ? ᱧᱮᱞ ᱜᱮ ᱵᱟᱵᱚᱱ ᱧᱮᱞᱚᱜ ᱠᱟᱱ, ᱯᱩᱞᱩᱜ ᱯᱩᱞᱩᱜ ᱦᱚᱸ ᱵᱟᱵᱚᱱ ᱧᱮᱞᱚᱜ ᱠᱟᱱᱟ᱾ ᱪᱮᱫ ᱞᱮᱠᱟᱨᱮ ᱵᱟᱵᱚᱱ ᱧᱮᱞᱚᱜ ᱠᱟᱱᱟ? ᱪᱮᱠᱟᱛᱮ? ᱡᱟᱱᱟᱢ ᱡᱟᱹᱛᱤ ᱡᱟᱱᱟᱢ ᱟᱲᱟᱝ ᱨᱮ ᱫᱩᱞᱟᱹᱲ ᱜᱮ ᱛᱟᱵᱚ ᱵᱟᱹᱱᱩᱜ᱾ ᱡᱟᱱᱟᱢ ᱡᱟᱹᱛᱤ ᱡᱟᱱᱟᱢ ᱟᱲᱟᱝ ᱨᱮ ᱫᱩᱞᱟᱹᱲ ᱛᱟᱦᱮᱱᱟ, ᱛᱚᱵᱮ ᱨᱮᱥᱮᱱ ᱫᱚ ᱩᱭᱦᱟᱹᱨ ᱵᱷᱟᱵᱽᱱᱟ ᱛᱟᱵᱚ ᱦᱤᱡᱩᱜᱼᱟ᱾ ᱱᱟᱥᱮ ᱚᱞ ᱯᱟᱲᱦᱟᱣ ᱛᱮᱵᱚᱱ ᱥᱤᱠᱠᱷᱤᱛ ᱮᱱ ᱠᱷᱟᱱ ᱡᱟᱱᱟᱢ ᱡᱟᱹᱛᱤ ᱡᱟᱱᱟᱢ ᱟᱲᱟᱝ ᱫᱩᱞᱟᱹᱲ ᱜᱮ ᱛᱟᱵᱚ ᱵᱟᱭ ᱦᱤᱡᱩᱜ ᱠᱟᱱᱟ, ᱜᱚᱨᱚᱡᱽ ᱫᱩᱞᱟᱹᱲ ᱜᱮ ᱵᱟᱭ ᱦᱤᱡᱩᱜ ᱠᱟᱱᱟ᱾ ᱵᱷᱟᱹᱭᱟ, ᱤᱧ ᱦᱚᱸ ᱯᱟᱞᱮ ᱚᱱᱠᱟ ᱜᱮ, ᱤᱧᱟᱹᱜ ᱦᱚᱸᱧ ᱢᱮᱱᱟ, ᱦᱚᱲᱟᱜ ᱫᱚ ᱵᱟᱹᱧ ᱢᱮᱱᱟ, ᱤᱧᱟᱹᱜ ᱦᱚᱸᱧ ᱢᱮᱱ ᱜᱮᱭᱟ᱾ ᱤᱧ ᱦᱚᱸ ᱛᱤᱧ ᱜᱚᱨᱚᱡᱽ ᱫᱩᱞᱟᱹᱲ ᱵᱟᱝ ᱦᱮᱡ ᱜᱚᱫᱚᱜ ᱠᱟᱱ ᱛᱟᱦᱮᱱᱚᱜ᱾ ᱪᱮᱫ ᱞᱮᱠᱟᱨᱮ? ᱟᱹᱛᱩ ᱫᱤᱥᱚᱢ ᱨᱮ ᱡᱟᱦᱟᱸ ᱦᱤᱸᱥᱟᱹ ᱥᱩᱭᱟᱹ ᱮᱢᱟᱱ ᱛᱮᱢᱟᱱ ᱧᱮᱞᱛᱮ ᱛᱮᱦᱮᱧ ᱢᱚᱱᱮ ᱠᱷᱚᱱᱟᱜ ᱥᱟᱦᱟᱜ ᱠᱟᱱᱟ᱾ ᱡᱟᱱᱟᱢ ᱡᱟᱹᱛᱤ ᱡᱟᱱᱟᱢ ᱟᱲᱟᱝ ᱪᱮᱛᱟᱱ ᱨᱮ ᱫᱩᱞᱟᱹᱲ ᱥᱟᱦᱟᱜ ᱠᱟᱱᱟ᱾ ᱪᱮᱫᱟᱜ ᱪᱮ ᱢᱤᱫ ᱞᱮᱛᱟᱲᱮᱢ ᱧᱮᱞᱟ ᱠᱷᱟᱹᱞᱤ ᱟᱵᱚ ᱟᱹᱛᱩ ᱫᱤᱥᱚᱢ ᱨᱮ ᱠᱷᱟᱹᱞᱤ ᱦᱤᱸᱥᱟᱹ ᱥᱩᱭᱟᱹ ᱛᱮᱜᱮ ᱯᱮᱨᱮᱡ ᱟᱠᱟᱱᱟ᱾ ᱢᱮᱱᱠᱷᱟᱱ ᱦᱤᱸᱥᱟᱹ ᱥᱩᱭᱟᱹ ᱵᱚᱱ ᱥᱟᱦᱟᱭᱟ ᱪᱤᱠᱟᱹᱛᱮ? ᱤᱧ ᱢᱟᱧ ᱢᱮᱱᱮᱫ ᱚᱱᱟ ᱪᱤᱠᱟᱹ ᱜᱮ, ᱢᱟᱨᱟᱝ ᱵᱩᱨᱩ ᱰᱟᱦᱟᱨ ᱵᱚᱱ ᱯᱟᱸᱡᱟ ᱞᱮᱠᱷᱟᱱ ᱦᱤᱸᱥᱟᱹ ᱥᱩᱭᱟᱹ ᱦᱚᱸ ᱪᱟᱵᱟᱜᱼᱟ, ᱡᱚᱛᱚᱣᱟᱜ ᱪᱟᱵᱟᱜᱼᱟ, ᱡᱚᱛᱚᱣᱟᱜ ᱫᱩᱠ ᱵᱤᱯᱚᱫ ᱛᱟᱵᱚ ᱪᱟᱵᱟᱜᱼᱟ᱾ ᱢᱮᱱᱠᱷᱟᱱ ᱚᱱᱟ ᱢᱟᱨᱟᱝ ᱵᱩᱨᱩ ᱰᱟᱦᱟᱨ ᱵᱚᱱ ᱯᱟᱸᱡᱟ ᱫᱟᱲᱮᱭᱟᱜ ᱠᱟᱱᱟ? ᱪᱮ ᱦᱤᱛᱟᱹᱞ ᱦᱚᱨ ᱰᱟᱦᱟᱨ, ᱦᱤᱛᱟᱹᱞ ᱨᱮ ᱚᱞ ᱟᱠᱟᱱ ᱦᱚᱨ ᱰᱟᱦᱟᱨ ᱛᱮ ᱟᱵᱚ ᱵᱚᱱ ᱛᱟᱲᱟᱢᱮᱜᱼᱟ ᱵᱚᱱ? ᱟᱵᱚ ᱢᱟ ᱫᱤᱱ ᱦᱤᱞᱳᱜ ᱜᱮ ᱠᱷᱟᱹᱞᱤ ᱱᱮᱭᱟᱣ ᱜᱮ, ᱛᱟᱯᱟᱢ ᱜᱮ, ᱠᱷᱟᱹᱯᱟᱹᱨᱤᱭᱟᱹ ᱜᱮ᱾ ᱚᱠᱚᱭ ᱡᱩᱫᱤ ᱵᱟᱨ ᱪᱩᱯᱩᱫ ᱱᱟᱥᱮ ᱵᱮᱥᱛᱮᱭ ᱡᱚᱢ ᱠᱮᱫ ᱠᱷᱟᱱ, ᱵᱮᱥᱛᱮ ᱟᱨᱡᱟᱣ ᱠᱮᱫ ᱠᱷᱟᱱ ᱵᱟᱨ ᱪᱩᱯᱩᱫ, ᱚᱱᱟ ᱵᱟᱢ ᱧᱮᱞ ᱥᱟᱦᱟᱣᱮᱫᱼᱟ ᱛᱟᱭ᱾ ᱪᱮᱠᱟᱛᱮ? ᱪᱮᱫ ᱪᱮᱠᱟ ᱵᱟᱵᱚᱱ ᱧᱮᱞ ᱥᱟᱦᱟᱣᱮᱫᱼᱟ? ᱚᱱᱮ ᱚᱱᱟ ᱨᱮᱜᱮ ᱛᱚ ᱛᱟᱵᱚ ᱟᱵᱚᱣᱟᱜ ᱢᱟ ᱛᱮᱦᱮᱧ ᱢᱟ ᱥᱚᱢᱟᱡᱽ ᱥᱟᱶᱛᱟ ᱛᱟᱵᱚ ᱛᱮᱦᱮᱧ ᱞᱟᱛᱟᱨ ᱛᱮᱜᱮ ᱪᱟᱞᱟᱜ ᱠᱟᱱ, ᱛᱟᱹᱦᱩ ᱞᱟᱛᱟᱨ ᱛᱮᱜᱮ ᱪᱟᱞᱟᱜ ᱠᱟᱱᱟ᱾ ᱡᱟᱦᱟᱸ ᱛᱤᱱᱟᱹᱜ ᱩᱭᱦᱟᱹᱨ ᱟᱵᱚ ᱵᱚᱱ ᱵᱷᱟᱹᱵᱤᱭᱟ ᱪᱮᱛᱟᱱ ᱛᱮᱞᱮ ᱨᱟᱠᱟᱵ ᱠᱟᱱᱟ, ᱛᱟᱹᱦᱩ ᱜᱮ ᱛᱟᱵᱚ ᱩᱭᱦᱟᱹᱨ ᱪᱮᱛᱟᱱ ᱞᱟᱛᱟᱨ ᱛᱮ ᱟᱬᱜᱚᱱ ᱠᱟᱱᱟ᱾ ᱡᱟᱦᱟᱸ ᱛᱤᱱᱟᱹᱜ ᱵᱚᱱ ᱨᱟᱠᱟᱵ ᱠᱟᱱᱟ, ᱩᱱᱟᱹᱜ ᱜᱮ ᱩᱭᱦᱟᱹᱨ ᱛᱟᱵᱚ ᱞᱟᱛᱟᱨ ᱛᱮ ᱟᱬᱜᱚᱱ ᱠᱟᱱᱟ᱾ ᱥᱟᱶᱛᱟ ᱥᱚᱢᱟᱡᱽ ᱪᱤᱠᱟᱛᱮ ᱛᱟᱦᱮᱱᱟ ᱛᱟᱵᱚ? ᱟᱨᱦᱚᱸᱧ ᱫᱚᱦᱲᱟᱭ ᱜᱤᱭᱟᱹᱧ, ᱱᱟᱥᱮ ᱵᱚᱱ ᱨᱟᱠᱟᱵ ᱮᱱ ᱠᱷᱟᱱ, ᱚᱠᱚᱭ ᱠᱚ ᱡᱩᱫᱤ ᱱᱟᱥᱮ ᱫᱷᱟᱨᱟ ᱵᱮᱥ ᱫᱷᱟᱨᱟ ᱵᱚᱱ ᱪᱟᱹᱠᱨᱤ ᱠᱮᱫ ᱠᱷᱟᱱ, ᱚᱠᱟ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱵᱟᱵᱚᱱ ᱠᱩᱥᱤᱭᱟᱠᱚ ᱠᱟᱱᱟ ᱵᱟᱹᱦᱩ ᱵᱤᱨ ᱞᱟᱹᱜᱤᱫ ᱛᱮ? ᱠᱩᱲᱤ ᱦᱚᱸ ᱱᱟᱥᱮ ᱥᱮᱬᱟ ᱫᱷᱟᱨᱟᱢ ᱪᱟᱹᱠᱨᱤ ᱠᱮᱫ ᱠᱷᱟᱱ, ᱡᱟᱶᱟᱭ ᱵᱟᱢ ᱠᱩᱥᱤᱭᱟᱭ ᱠᱟᱱᱟ, ᱱᱤᱡᱮᱨ ᱥᱚᱢᱟᱡᱽ ᱨᱮᱱ ᱡᱟᱶᱟᱭ᱾ ᱩᱱᱠᱩ ᱚᱠᱟᱢ ᱢᱮᱱᱮᱜᱼᱟ ᱵᱟᱝᱟ, ᱦᱮᱸ, ᱚᱠᱟ ᱛᱟᱠᱚ ᱵᱩᱥᱩᱵ ᱚᱲᱟᱜ, ᱚᱠᱟ ᱛᱟᱠᱚ ᱦᱟᱥᱟ ᱚᱲᱟᱜ, ᱦᱟᱱᱟ ᱦᱚᱸᱵᱚᱱ ᱵᱟᱪᱷᱟᱣᱮᱜᱼᱟ ᱵᱚᱱ, ᱮᱢᱟᱱ ᱛᱮᱢᱟᱱᱮᱜᱼᱟ ᱵᱚᱱ ᱟᱹᱰᱤᱜᱟᱱ᱾ ᱛᱤᱥ ᱛᱚ ᱛᱟᱵᱚ ᱩᱭᱦᱟᱹᱨ ᱟᱹᱨᱩᱜᱼᱟ, ᱛᱤᱥ ᱵᱚᱱ ᱵᱚᱫᱚᱞᱟ? ᱢᱮᱱᱠᱷᱟᱱ ᱟᱨᱦᱚᱸ ᱚᱱᱟ ᱠᱚ ᱛᱟᱞᱟ ᱤᱧ ᱢᱮᱱᱟᱹᱧ, ᱟᱵᱚ ᱡᱟᱦᱟᱸ ᱜᱮ ᱟᱹᱛᱩ ᱫᱤᱥᱚᱢ ᱨᱮ ᱢᱮᱱᱟᱜ ᱟᱠᱟᱫ ᱵᱚᱱ ᱥᱟᱱᱛᱟᱲ ᱠᱚ, ᱟᱵᱚ ᱟᱹᱫᱤᱵᱟᱹᱥᱤ ᱠᱚ, ᱡᱚᱛᱚ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱡᱮᱢᱚᱱ ᱡᱟᱱᱟᱢ ᱡᱟᱹᱛᱤ, ᱡᱟᱱᱟᱢ ᱟᱲᱟᱝ, ᱡᱟᱱᱟᱢ ᱚᱞ ᱦᱚᱸᱵᱚᱱ ᱫᱩᱞᱟᱹᱲ ᱢᱟ᱾ ᱚᱞᱚᱜ ᱟᱵᱚᱱ, ᱯᱟᱲᱦᱟᱜ ᱟᱵᱚᱱ, ᱠᱩᱨᱩᱢᱩᱴᱩᱭᱟᱵᱚᱱ, ᱟᱹᱰᱤ ᱜᱮᱵᱚᱱ ᱚᱞᱚᱜ ᱟᱵᱚᱱ, ᱟᱹᱰᱤ ᱜᱮᱵᱚᱱ ᱯᱟᱲᱦᱟᱜᱼᱟ᱾ ᱛᱮᱦᱮᱧ ᱱᱩᱱᱟᱹᱜ ᱵᱚᱱ ᱮᱱᱮᱡ ᱥᱮᱨᱮᱧ ᱠᱟᱱᱟ, ᱛᱮᱦᱮᱧ ᱮᱱᱮᱡ ᱥᱮᱨᱮᱧ ᱛᱟᱞᱟᱨᱮ ᱡᱩᱫᱤ ᱵᱚᱱ ᱮᱱᱮᱡ ᱥᱮᱨᱮᱧᱮᱫ ᱜᱮᱭᱟ, ᱪᱮᱫ ᱦᱚᱸ ᱚᱥᱩᱵᱤᱫᱷᱟ ᱵᱟᱹᱱᱩᱜ ᱟᱹᱱᱤᱡ᱾ ᱟᱵᱚᱣᱟᱜ ᱮᱱᱮᱡ ᱥᱮᱨᱮᱧ ᱛᱮ ᱮᱱᱮᱡ ᱢᱟ, ᱟᱵᱚᱣᱟᱜ ᱮᱱᱮᱡ ᱥᱮᱨᱮᱧ ᱵᱚᱱ ᱠᱩᱨᱩᱢᱩᱴᱩᱭ ᱢᱟ, ᱫᱩᱠ ᱵᱟᱭ ᱵᱩᱡᱷᱟᱹᱜᱼᱟ᱾ ᱟᱵᱚ ᱡᱟᱹᱛᱤ ᱥᱮᱫ ᱨᱮᱱᱟᱜ ᱥᱟᱶᱛᱟ ᱨᱮᱱᱟᱜ ᱵᱚᱱ ᱮᱱᱮᱡ ᱥᱮᱨᱮᱧ ᱢᱟ, ᱫᱩᱠ ᱵᱟᱭ ᱵᱩᱡᱷᱟᱹᱜᱼᱟ, ᱚᱥᱩᱵᱤᱫᱷᱟ ᱵᱟᱹᱱᱩᱜ ᱟᱹᱱᱤᱡ᱾ ᱢᱮᱱᱠᱷᱟᱱ ᱮᱱᱮᱡ ᱥᱮᱨᱮᱧ ᱠᱚ ᱛᱟᱞᱟ ᱨᱮᱦᱚᱸ ᱡᱮᱢᱚᱱ ᱚᱞ ᱯᱟᱲᱦᱟᱣ ᱫᱚ ᱟᱞᱚ ᱵᱚᱱ ᱦᱤᱲᱤᱧ ᱢᱟ᱾ ᱮᱱᱮᱡ ᱟᱵᱚᱱ, ᱥᱮᱨᱮᱧ ᱟᱵᱚᱱ ᱢᱮᱱᱛᱮ ᱚᱞ ᱯᱟᱲᱦᱟᱣ ᱵᱚᱱ ᱦᱤᱲᱤᱧ ᱞᱮᱠᱷᱟᱱ ᱟᱵᱚᱣᱟᱜ ᱜᱮ ᱡᱚᱛᱚᱣᱟᱜ ᱵᱚᱱ ᱟᱫ ᱜᱤᱰᱤᱭᱟ, ᱟᱹᱠᱷᱨᱤᱧ ᱟᱵᱚᱱ᱾ ᱪᱮᱫ ᱞᱮᱠᱟᱨᱮ ᱵᱤᱵᱮᱠ ᱛᱟᱨᱮ ᱩᱭᱦᱟᱹᱨ ᱨᱮᱱᱟᱜ ᱥᱚᱠᱛᱤ ᱛᱟᱵᱚ ᱵᱟᱭ ᱦᱤᱡᱩᱜᱼᱟ᱾ ᱵᱩᱜᱤ ᱵᱟᱹᱲᱤᱡ ᱵᱟᱵᱚᱱ ᱥᱟᱞᱟ ᱜᱚᱴᱟ ᱫᱟᱲᱮᱭᱟᱜᱼᱟ᱾ ᱟᱨ ᱵᱩᱜᱤ ᱵᱟᱹᱲᱤᱡ ᱵᱚᱱ ᱥᱟᱞᱟ ᱜᱚᱴᱟ ᱫᱟᱲᱮᱭᱟᱜᱼᱟ, ᱛᱚᱵᱮ ᱨᱮᱥᱮᱱ ᱫᱚ ᱛᱟᱵᱚ ᱥᱚᱢᱟᱡᱽ ᱥᱟᱶᱛᱟ ᱪᱮᱛᱟᱱ ᱛᱮ ᱨᱟᱠᱟᱵᱼᱟ᱾ ᱮᱱᱮᱡ ᱥᱮᱨᱮᱧ ᱨᱮᱜᱮ ᱡᱩᱫᱤ ᱨᱟᱹᱥᱠᱟᱹ ᱨᱮᱜᱮ ᱵᱚᱱ ᱛᱟᱦᱮᱱᱟ, ᱚᱸᱰᱮ ᱜᱮ ᱡᱩᱫᱤ ᱠᱩᱨᱩᱢᱩᱴᱩ ᱵᱚᱱ ᱛᱟᱦᱮᱱᱟ, ᱟᱵᱚᱣᱟᱜ ᱩᱭᱦᱟᱹᱨ ᱥᱚᱢᱟᱡᱽ ᱞᱟᱹᱜᱤᱫ, ᱫᱤᱥᱚᱢ ᱞᱟᱹᱜᱤᱫ ᱪᱮᱠᱟ ᱛᱮᱵᱚᱱ ᱩᱭᱦᱟᱹᱨ ᱫᱟᱲᱮᱭᱟᱜᱼᱟ? ᱫᱤᱥᱚᱢ ᱨᱮᱱᱟᱜ ᱚᱥᱚᱞ ᱚᱥᱚᱞ ᱡᱟᱭᱜᱟ ᱨᱮ ᱡᱚᱛᱚ ᱪᱷᱟᱹᱛᱤᱠ ᱜᱮᱠᱚ ᱦᱟᱢᱮᱴ ᱪᱟᱵᱟ ᱡᱚᱝᱟᱜ ᱠᱟᱱᱟ᱾ ᱪᱷᱟᱹᱛᱤᱠ ᱜᱮᱠᱚ ᱦᱟᱢᱮᱴ ᱟᱠᱟᱣᱱᱟ᱾ ᱡᱟᱦᱟᱸ ᱞᱮᱠᱟ ᱱᱤᱛᱚᱜ ᱵᱟᱡᱟᱨ ᱨᱮ, ᱟᱡᱟᱨ ᱨᱮ, ᱵᱮᱯᱟᱨ ᱨᱮ, ᱮᱢᱟᱱ ᱜᱚᱴᱟ ᱪᱷᱟᱹᱛᱤᱠ ᱜᱮᱠᱚ ᱦᱟᱢᱮᱴ ᱟᱠᱟᱜᱼᱟ᱾ ᱟᱵᱚ ᱵᱚᱱ ᱢᱮᱱᱮᱜᱼᱟ, ᱱᱤᱛᱚᱜ ᱵᱚᱦᱚᱲᱫᱟ ᱵᱟᱡᱟᱨ ᱨᱮᱦᱚᱸ ᱥᱮᱫᱟᱭ ᱫᱚ ᱥᱟᱱᱛᱟᱲ ᱠᱚᱠᱚ ᱛᱟᱦᱮᱸᱭᱟ, ᱮᱱᱠᱷᱟᱱ ᱥᱟᱱᱛᱟᱲ ᱠᱚ ᱚᱠᱟ ᱪᱟᱵᱟᱭᱮᱱᱟ ᱠᱚ? ᱚᱱᱟ ᱦᱚᱸ ᱛᱟᱵᱚ ᱩᱭᱦᱟᱹᱨ ᱵᱟᱹᱱᱩᱜ ᱟᱹᱱᱤᱡ᱾ ᱪᱮᱠᱟᱛᱮ? ᱥᱤᱠᱷᱱᱟᱹᱛ ᱨᱮᱱᱟᱜ ᱚᱵᱷᱟᱵᱽ, ᱥᱤᱠᱠᱷᱟ ᱨᱮᱱᱟᱜ ᱚᱵᱷᱟᱵᱽ ᱫᱚ ᱛᱟᱵᱚ ᱵᱟᱹᱱᱩᱜ᱾ ᱱᱤᱛᱚᱜ ᱟᱹᱰᱤᱜᱟᱱ ᱦᱚᱲ ᱵᱚᱱ ᱥᱤᱠᱠᱷᱟ, ᱟᱹᱰᱤ ᱥᱤᱠᱠᱷᱟ ᱜᱮᱵᱚᱱ ᱧᱟᱢ ᱠᱮᱜᱼᱟ, ᱢᱮᱱᱠᱷᱟᱱ ᱥᱤᱠᱷᱱᱟᱹᱛ ᱨᱮᱱᱟᱜ ᱚᱵᱷᱟᱵᱽ ᱛᱟᱵᱚ, ᱢᱟᱱᱮ ᱜᱮᱭᱟᱱ ᱨᱮᱱᱟᱜ ᱚᱵᱷᱟᱵᱽ ᱛᱟᱵᱚ᱾ ᱟᱵᱚ ᱫᱚ ᱱᱤᱛᱚᱜ ᱫᱚᱵᱚᱱ ᱱᱚᱝᱠᱟ ᱠᱟᱱᱟ, ᱚᱞᱚᱜ ᱠᱟᱱᱟ ᱵᱚᱱ, ᱯᱟᱲᱦᱟᱜ ᱠᱟᱱᱟ ᱵᱚᱱ, ᱚᱞ ᱯᱟᱲᱦᱟᱣ ᱫᱚ ᱠᱷᱟᱹᱞᱤ ᱥᱟᱨᱴᱤᱯᱷᱤᱠᱮᱴ ᱟᱨᱡᱟᱣ ᱜᱮ ᱟᱵᱚ ᱫᱚᱵᱚᱱ ᱠᱩᱨᱩᱢᱩᱴᱩᱭᱮᱫᱼᱟ᱾ ᱚᱠᱟ ᱞᱮᱠᱟᱨᱮ ᱰᱷᱮᱨ ᱰᱷᱮᱨ ᱥᱟᱨᱴᱤᱯᱷᱤᱠᱮᱴ ᱤᱧ ᱟᱨᱡᱟᱣᱟᱹᱧ, ᱢᱮᱱᱠᱷᱟᱱ ᱥᱟᱨᱴᱤᱯᱷᱤᱠᱮᱴ ᱟᱨᱡᱟᱣ ᱥᱩᱢᱩᱝ ᱛᱮᱫᱚ ᱟᱵᱚ ᱫᱚ ᱥᱟᱹᱨᱤ ᱜᱮᱭᱟᱱ ᱫᱚ ᱵᱟᱵᱚᱱ ᱧᱟᱢ ᱠᱮᱭᱟ᱾ ᱟᱵᱚ ᱫᱚᱵᱚ ᱞᱟᱹᱠᱛᱤᱜ ᱢᱟ ᱡᱮᱢᱚᱱ ᱥᱟᱹᱨᱤ ᱜᱮᱭᱟᱱ᱾ ᱜᱮᱭᱟᱱ ᱵᱚᱱ ᱥᱮᱬᱟ ᱞᱮ ᱮᱱᱟᱝ ᱛᱮᱦᱮᱧ ᱡᱩᱢᱤᱫ ᱛᱮᱵᱚ ᱦᱮᱡ ᱫᱟᱲᱮᱭᱟᱜᱼᱟ᱾ ᱟᱨ ᱡᱩᱢᱤᱫ ᱵᱚᱱ ᱦᱮᱡ ᱞᱮᱱ ᱮᱱᱟᱝ ᱛᱮᱦᱮᱧ ᱡᱤᱛᱠᱟᱹᱨ ᱦᱚᱸᱵᱚᱱ ᱡᱤᱛᱠᱟᱹᱨ ᱫᱟᱲᱮᱭᱟᱜᱼᱟ᱾ ᱟᱨ ᱵᱟᱝᱠᱷᱟᱱ ᱫᱚ ᱡᱤᱛᱠᱟᱹᱨᱚᱜ ᱫᱚ ᱟᱹᱰᱤ ᱢᱩᱥᱠᱤᱞ ᱜᱮᱭᱟ᱾ ᱡᱤᱛᱠᱟᱹᱨ ᱥᱟᱶᱛᱮ ᱚᱞᱪᱤᱠᱤ ᱵᱚᱱ ᱡᱤᱛᱠᱟᱹᱨ ᱟᱠᱟᱫᱼᱟ᱾ ᱚᱞᱪᱤᱠᱤ ᱡᱤᱛᱠᱟᱹᱨ ᱥᱟᱶᱛᱮ ᱟᱵᱚᱣᱟᱜ ᱩᱯᱨᱩᱢ ᱵᱟᱝᱵᱚᱱ ᱛᱤᱸᱜᱩ ᱫᱟᱲᱮ ᱟᱠᱟᱫ ᱜᱮᱭᱟ ᱵᱚᱭᱦᱟ᱾ ᱫᱷᱚᱨᱚᱢ ᱡᱤᱛᱠᱟᱹᱨ ᱯᱟᱲᱟᱣ ᱟᱵᱚᱱᱟ᱾ ᱛᱮᱦᱮᱧ ᱚᱞᱪᱤᱠᱤ ᱵᱚᱱ ᱡᱤᱛᱠᱟᱹᱨ ᱮᱱᱟ ᱢᱮᱱᱛᱮ ᱛᱮᱦᱮᱧ ᱫᱩᱲᱩᱵ ᱦᱟᱹᱯᱤᱫ ᱠᱷᱟᱱ ᱫᱚᱵᱚᱱ ᱵᱟᱭ ᱜᱟᱱᱚᱜᱼᱟ᱾ ᱡᱟᱦᱟᱸ ᱛᱤᱥ ᱵᱚ ᱫᱷᱚᱨᱚᱢ ᱵᱟᱵᱚᱱ ᱡᱤᱛᱠᱟᱹᱨ ᱟᱠᱟᱫ, ᱟᱵᱚᱣᱟᱜ ᱩᱯᱨᱩᱢ ᱛᱟᱵᱚ ᱵᱟᱭ ᱛᱟᱦᱮᱱᱟ, ᱩᱯᱨᱩᱢ ᱟᱫᱚᱜ ᱜᱮᱭᱟ᱾ ᱫᱷᱟᱹᱨᱛᱤ ᱯᱩᱨᱤ ᱨᱮ ᱟᱹᱰᱤᱜᱟᱱ ᱡᱟᱹᱛᱤ, ᱟᱹᱰᱤᱜᱟᱱ ᱥᱚᱢᱟᱡᱽ ᱜᱮ ᱛᱮᱦᱮᱧ ᱟᱫ ᱟᱠᱟᱱᱟ᱾ ᱛᱮ ᱚᱱᱟ ᱥᱟᱞᱟᱜ ᱛᱮ ᱛᱮᱦᱮᱧ ᱟᱵᱚ ᱥᱟᱱᱛᱟᱲ ᱥᱚᱢᱟᱡᱽ ᱦᱚᱸ ᱛᱮᱦᱮᱧ ᱩᱱᱠᱩ ᱞᱮᱠᱟᱜᱮ ᱟᱫᱚᱜ ᱰᱟᱦᱟᱨ ᱛᱮ ᱥᱮᱱᱚᱜ ᱠᱟᱱᱟ᱾ ᱚᱱᱟ ᱜᱮᱵᱚᱱ ᱯᱟᱸᱡᱟᱭᱮᱫᱼᱟ᱾ ᱚᱱᱟᱛᱮ ᱡᱮᱢᱚᱱ ᱤᱧᱟᱹᱜ ᱱᱮᱦᱚᱨ ᱫᱚ ᱛᱟᱦᱮᱱ ᱠᱟᱱᱟ, ᱱᱚᱣᱟ ᱵᱷᱤᱰᱤᱭᱳᱧ ᱵᱮᱱᱟᱣ, ᱵᱷᱤᱰᱤᱭᱳ ᱨᱮᱱᱟᱜ ᱵᱟᱨᱛᱟ ᱫᱚ ᱡᱮᱢᱚᱱ ᱡᱟᱦᱟᱸᱭ ᱠᱚ ᱦᱚᱭᱛᱳ ᱢᱚᱱᱮᱨᱮ, ᱚᱠᱚᱭᱟᱜ ᱢᱚᱱᱮ ᱪᱚ ᱠᱚᱥᱴᱚ ᱦᱚᱸᱭ ᱮᱢ ᱜᱚᱫᱮᱫ ᱜᱮᱭᱟ᱾ ᱚᱠᱚᱭ ᱠᱚ ᱦᱟᱸᱜ ᱛᱟᱵᱚ ᱛᱮ ᱥᱚᱢᱟᱡᱽ ᱞᱟᱹᱜᱤᱫ ᱛᱮ ᱵᱟᱵᱚᱱ ᱩᱭᱦᱟᱹᱨᱮᱜᱼᱟ, ᱵᱟᱵᱚᱱ ᱫᱩᱞᱟᱹᱲ ᱠᱟᱱ, ᱩᱱᱠᱩ ᱞᱟᱹᱜᱤᱫ ᱛᱮ ᱛᱟᱛᱮ ᱠᱚᱥᱴᱚ ᱦᱩᱭ ᱜᱚᱫᱚᱜ ᱜᱮᱭᱟ, ᱠᱚᱥᱴᱚ ᱠᱚ ᱵᱩᱡᱷᱟᱹᱣ ᱜᱚᱫ ᱜᱮᱭᱟ᱾ ᱠᱚᱥᱴᱚ ᱵᱚᱱ ᱵᱩᱡᱷᱟᱹᱣ ᱨᱮᱦᱚᱸ ᱠᱟᱞᱮᱢ ᱱᱟᱥᱮ ᱢᱤᱫ ᱵᱮᱲᱟ ᱵᱚᱱ ᱩᱭᱦᱟᱹᱨ ᱟᱹᱨᱩᱭ ᱢᱟ᱾ ᱱᱟᱥᱮ ᱢᱤᱫ ᱵᱮᱲᱟ ᱵᱚᱱ ᱩᱭᱦᱟᱹᱨ ᱟᱹᱨᱩ ᱞᱮᱠᱷᱟᱱ ᱥᱚᱢᱟᱡᱽ ᱞᱟᱹᱜᱤᱫ ᱫᱩᱞᱟᱹᱲ ᱦᱤᱡᱩᱜ ᱜᱮᱭᱟ᱾ ᱥᱚᱢᱟᱡᱽ ᱞᱟᱹᱜᱤᱫ ᱫᱩᱞᱟᱹᱲ ᱦᱮᱡ ᱮᱱ ᱠᱷᱟᱱ ᱜᱮ ᱟᱵᱚ ᱫᱷᱚᱨᱚᱢ ᱵᱚᱱ ᱡᱤᱛᱠᱟᱹᱨ ᱫᱟᱲᱮᱭᱟᱜ ᱜᱮᱭᱟ᱾ ᱛᱮᱦᱮᱧ ᱟᱵᱚ ᱟᱵᱚ ᱵᱷᱤᱛᱨᱤ ᱨᱮᱜᱮ ᱛᱮᱦᱮᱧ ᱨᱟᱯᱟᱪᱟᱜ, ᱨᱮᱯᱮᱡ ᱨᱟᱯᱟᱪᱟᱜ, ᱠᱷᱟᱹᱯᱟᱹᱨᱤᱭᱟᱹ ᱡᱟᱦᱟᱸ ᱦᱩᱭᱩᱜ ᱠᱟᱱᱟ, ᱚᱱᱟ ᱛᱟᱵᱚ ᱪᱟᱵᱟᱜᱼᱟ᱾ ᱜᱮᱭᱟᱱ ᱵᱚᱱ ᱟᱨᱡᱟᱣ ᱞᱮᱱᱟ, ᱚᱱᱟ ᱵᱚᱱ ᱪᱟᱵᱟ ᱫᱟᱲᱮᱭᱟᱜᱼᱟ᱾ ᱚᱱᱟᱛᱮ ᱡᱟᱦᱟᱸᱭ ᱜᱮ ᱵᱟᱡᱟᱨ ᱨᱮᱵᱚᱱ ᱛᱟᱦᱮᱱ ᱠᱷᱟᱱ, ᱵᱟᱡᱟᱨ ᱨᱮ ᱛᱟᱦᱮᱱ ᱦᱚᱲ ᱩᱲᱤᱭᱟᱹ ᱛᱮ ᱚᱞᱚᱜ ᱢᱟ, ᱤᱝᱞᱤᱥ ᱛᱮ ᱚᱞᱚᱜ ᱢᱟ, ᱦᱤᱱᱫᱤ ᱛᱮ ᱚᱞᱚᱜ ᱢᱟ, ᱡᱚᱛᱚ ᱚᱞ ᱛᱮᱜᱮ ᱪᱮᱫᱚᱜ ᱢᱟ, ᱡᱚᱛᱚ ᱚᱞ ᱜᱮ ᱪᱮᱫᱚᱜ ᱢᱟ, ᱡᱚᱛᱚ ᱚᱞ ᱜᱮ ᱫᱩᱞᱟᱹᱲ ᱢᱟ᱾ ᱥᱟᱶᱛᱮ ᱚᱞᱪᱤᱠᱤ ᱦᱚᱸᱵᱚᱱ ᱫᱩᱞᱟᱹᱲᱟ, ᱡᱟᱱᱟᱢ ᱟᱲᱟᱝ ᱵᱚᱱ ᱫᱩᱞᱟᱹᱲᱟ᱾ ᱡᱟᱱᱟᱢ ᱟᱲᱟᱝ ᱵᱚᱱ ᱫᱩᱞᱟᱹᱲ ᱞᱮ ᱮᱱᱟᱝ ᱛᱮᱦᱮᱧ ᱚᱞᱪᱤᱠᱤ ᱨᱮ ᱛᱟᱵᱚ ᱫᱩᱞᱟᱹᱲ ᱦᱮᱡ ᱫᱟᱲᱮᱭᱟᱜᱼᱟ᱾ ᱟᱨ ᱡᱟᱱᱟᱢ ᱟᱲᱟᱝ ᱨᱮ ᱡᱩᱫᱤ ᱫᱩᱞᱟᱹᱲ ᱛᱟᱵᱚ ᱵᱟᱭ ᱦᱤᱡᱩᱜᱼᱟ, ᱚᱞᱪᱤᱠᱤ ᱨᱮ ᱫᱩᱞᱟᱹᱲ ᱵᱟᱭ ᱦᱤᱡᱩᱜᱼᱟ᱾ ᱥᱟᱶᱛᱮ ᱟᱹᱛᱩ ᱥᱩᱨ ᱨᱮ ᱢᱮᱱᱟᱜ ᱟᱠᱟᱫ ᱦᱚᱲ ᱠᱚᱦᱚᱸ ᱛᱟᱵᱚ, ᱡᱟᱦᱟᱸᱭ ᱜᱮ ᱱᱤᱛᱚᱜ ᱟᱹᱰᱤ ᱜᱮᱵᱚᱱ ᱪᱷᱩᱴᱟᱹᱣ ᱟᱠᱟᱱᱟ ᱵᱚᱱ, ᱚᱞᱪᱤᱠᱤ ᱡᱚᱥ, ᱡᱚᱥ ᱚᱞᱪᱤᱠᱤ ᱪᱟᱹᱞᱩ ᱟᱠᱟᱱᱟ᱾ ᱚᱞᱪᱤᱠᱤ ᱛᱮ ᱚᱞᱚᱜ ᱥᱟᱶᱛᱮ ᱡᱟᱦᱟᱸᱭ ᱜᱮ ᱱᱟᱥᱮ ᱪᱷᱚᱲᱮ ᱚᱞᱚᱜ ᱵᱚᱱ ᱵᱟᱲᱟᱭ ᱟᱠᱟᱫ, ᱩᱱᱠᱩ ᱴᱷᱮᱱ ᱱᱮᱦᱚᱨ ᱡᱮᱢᱚᱱ ᱟᱵᱚᱨᱮᱱ ᱦᱚᱲ ᱠᱚ ᱩᱲᱤᱭᱟᱹ ᱛᱮ, ᱤᱝᱞᱤᱥ ᱛᱮᱦᱚᱸ ᱚᱞᱚᱜ ᱪᱮᱫ ᱠᱚᱢᱟ᱾ ᱡᱚᱛᱚ ᱜᱮ ᱢᱮᱥᱟ ᱠᱟᱛᱮ ᱵᱚᱱ ᱚᱞᱚᱜ ᱢᱟ᱾ ᱪᱮᱫᱟᱜ ᱡᱩᱢᱤᱫ ᱵᱟᱭ ᱦᱤᱡᱩᱜᱼᱟ? ᱪᱮᱫᱟᱜ ᱡᱤᱛᱠᱟᱹᱨ ᱵᱟᱭ ᱦᱤᱡᱩᱜᱼᱟ? ᱡᱩᱢᱤᱫ ᱦᱮᱡ ᱞᱮᱱᱠᱷᱟᱱ ᱡᱤᱛᱠᱟᱹᱨ ᱦᱩᱭᱩᱜ ᱜᱮᱭᱟ᱾ ᱡᱩᱢᱤᱫ ᱦᱩᱭᱩᱜ ᱞᱟᱹᱜᱤᱫ ᱟᱵᱚ ᱜᱮᱭᱟᱱ ᱟᱨᱡᱟᱣ ᱟᱹᱰᱤ ᱜᱮ ᱞᱟᱹᱠᱛᱤᱭᱟᱱᱟ᱾ ᱟᱵᱚ ᱟᱨ ᱜᱮᱭᱟᱱ ᱟᱨᱡᱟᱣ ᱞᱟᱹᱜᱤᱫ ᱠᱷᱟᱱ ᱟᱵᱚ ᱥᱤᱠᱷᱱᱟᱹᱛᱚᱜ ᱟᱹᱰᱤ ᱜᱮ ᱞᱟᱹᱠᱛᱤᱭᱟᱱᱟ᱾ ᱟᱨ ᱥᱤᱠᱷᱱᱟᱹᱛᱚᱜ ᱞᱟᱹᱜᱤᱫ ᱠᱷᱟᱱ ᱟᱵᱚ ᱟᱹᱰᱤ ᱜᱮ ᱠᱩᱨᱩᱢᱩᱴᱩ ᱚᱞᱚᱜ ᱯᱟᱲᱦᱟᱣ ᱟᱵᱚᱱᱟ᱾ ᱚᱞ ᱯᱟᱲᱦᱟᱣ ᱵᱚᱱ ᱥᱮᱬᱟ ᱞᱮ ᱮᱱᱟᱝ ᱟᱵᱚ ᱥᱤᱠᱷᱱᱟᱹᱛ ᱵᱚᱱ ᱦᱩᱭ ᱫᱟᱲᱮᱭᱟᱜᱼᱟ᱾ ᱥᱤᱠᱷᱱᱟᱹᱛ ᱞᱮᱱ ᱮᱱᱟᱝ ᱵᱚᱱ ᱟᱵᱚ ᱜᱮᱭᱟᱱ ᱵᱚᱱ ᱟᱨᱡᱟᱣ ᱫᱟᱲᱮᱭᱟᱜᱼᱟ᱾ ᱥᱟᱶᱛᱮ ᱟᱨᱦᱚᱸ ᱢᱤᱫᱴᱤᱡ ᱠᱟᱛᱷᱟ ᱟᱨᱦᱚᱸᱧ ᱢᱮᱱ ᱠᱮᱫ ᱞᱮᱠᱟ, ᱩᱭᱦᱟᱹᱨ ᱦᱮᱡ ᱜᱚᱫᱚᱜᱼᱟ, ᱡᱩᱫᱤ ᱚᱠᱚᱭ ᱠᱚ ᱡᱩᱫᱤ ᱵᱟᱵᱚᱱ ᱢᱮᱱ ᱫᱟᱲᱮᱭᱟᱜ ᱠᱟᱱᱟ, ᱥᱚᱢᱟᱡᱽ ᱥᱟᱶᱛᱟ ᱞᱟᱹᱜᱤᱫ ᱠᱟᱹᱢᱤ ᱵᱟᱵᱚᱱ ᱫᱟᱲᱮᱭᱟᱜ ᱠᱟᱱᱟ, ᱠᱟᱹᱢᱤ ᱡᱩᱫᱤ ᱵᱟᱵᱚᱱ ᱫᱟᱲᱮᱭᱟᱜᱼᱟ, ᱢᱮᱱ ᱨᱮᱦᱚᱸ ᱵᱚᱱ ᱢᱮᱱ ᱢᱟ, ᱵᱟᱨ ᱯᱚᱫ ᱚᱠᱟᱨᱮ ᱵᱟᱹᱲᱤᱡᱚᱜ ᱠᱟᱱᱟ, ᱚᱱᱟ ᱛᱮᱵᱚᱱ ᱥᱚᱡᱷᱮᱭᱟ᱾ ᱧᱮᱞ ᱦᱟᱹᱯᱤ ᱠᱟᱛᱮ ᱫᱚ ᱟᱞᱚᱵᱚᱱ ᱛᱟᱦᱮᱱ ᱢᱟ ᱡᱮ ᱵᱟᱹᱲᱤᱡᱚᱜ ᱠᱟᱱᱟ ᱢᱮᱱᱛᱮ ᱵᱚᱱ ᱟᱵᱚ ᱛᱷᱤᱨᱚᱜ ᱠᱷᱟᱱ ᱫᱚ ᱵᱟᱭ ᱜᱟᱱᱚᱜᱼᱟ᱾ ᱟᱵᱚ ᱨᱚᱲ ᱛᱮ ᱯᱟᱲᱟᱣ ᱟᱵᱚᱱᱟ, ᱵᱟᱹᱲᱤᱡᱟᱜ ᱫᱚ ᱨᱚᱲ ᱛᱮᱜᱮ ᱯᱟᱲᱟᱣ ᱟᱵᱚᱱᱟ᱾ ᱟᱨ ᱵᱟᱵᱚ ᱨᱚᱲ ᱞᱮᱠᱷᱟᱱ ᱥᱚᱡᱷᱮ ᱵᱟᱭ ᱥᱚᱡᱷᱮ ᱫᱟᱲᱮᱭᱟᱜᱼᱟ᱾ ᱟᱵᱚ ᱥᱚᱡᱷᱮ ᱞᱟᱹᱜᱤᱫ ᱛᱮᱦᱮᱧ ᱩᱭᱦᱟᱹᱨ ᱢᱟ, ᱦᱚᱨᱛᱮ ᱛᱟᱲᱟᱢ ᱞᱟᱹᱜᱤᱫ ᱨᱤᱠᱟᱹᱭ ᱢᱟ᱾ ᱟᱵᱚ ᱵᱷᱤᱛᱨᱤ ᱨᱮ ᱡᱮᱢᱚᱱ ᱨᱟᱪᱟᱜ ᱨᱟᱯᱟᱪᱟᱜ ᱟᱞᱚ ᱛᱟᱦᱮᱱ ᱢᱟ᱾ ᱡᱚᱛᱚ ᱦᱚᱲ ᱜᱮᱵᱚᱱ ᱨᱤᱠᱟᱹᱭ ᱢᱟ, ᱡᱚᱛᱚ ᱦᱚᱲ ᱜᱮᱵᱚᱱ ᱥᱮᱬᱟᱜ ᱜᱮᱭᱟ ᱢᱮᱱᱛᱮ᱾ ᱢᱤᱫ ᱦᱚᱲᱮ ᱥᱮᱬᱟ ᱟᱠᱟᱱᱟ ᱢᱮᱱᱛᱮ ᱩᱱᱤ ᱴᱷᱮᱱ ᱠᱷᱚᱱᱟᱜ ᱟᱨᱦᱚᱸ ᱥᱮᱬᱟ ᱨᱮᱱᱟᱜ ᱦᱚᱨ ᱰᱟᱦᱟᱨ ᱟᱵᱚ ᱵᱚᱱ ᱠᱚᱭᱮ ᱢᱟ᱾ ᱦᱚᱨ ᱰᱟᱦᱟᱨ ᱞᱟᱹᱜᱤᱫ ᱛᱮ ᱟᱵᱚ ᱟᱡ ᱴᱷᱮᱱ ᱠᱷᱚᱱᱟᱜ ᱜᱚᱲᱚ ᱵᱚᱱ ᱠᱷᱚᱡᱚᱜ ᱢᱟ᱾ ᱱᱤᱦᱟᱹᱛᱤ ᱵᱚᱱ ᱨᱟᱠᱟᱵ ᱜᱮᱭᱟ, ᱱᱤᱦᱟᱹᱛᱤ ᱵᱚᱱ ᱡᱤᱛᱠᱟᱹᱨᱚᱜ ᱜᱮᱭᱟ᱾ ᱟᱨ ᱟᱵᱚ ᱡᱩᱫᱤ ᱫᱩᱲᱩᱵ ᱦᱟᱹᱯᱤᱜ ᱟᱵᱚᱱ, ᱦᱤᱥᱟᱹ ᱦᱤᱯᱤᱥᱟᱹ ᱛᱮᱵᱚᱱ ᱪᱟᱞᱟᱜᱼᱟ, ᱥᱚᱢᱟᱡᱽ ᱟᱫᱚᱜᱼᱟ ᱛᱟᱵᱚ, ᱢᱟᱞᱚᱴᱚᱜᱼᱟ᱾ ᱟᱹᱛᱩ ᱫᱤᱥᱚᱢ ᱵᱚᱱ ᱵᱟᱹᱜᱤᱭᱟ, ᱵᱚᱸᱜᱟ ᱵᱩᱨᱩ ᱵᱚᱱ ᱵᱟᱹᱜᱤ ᱦᱤᱲᱤᱧ ᱠᱚᱣᱟ᱾ ᱵᱚᱸᱜᱟ ᱵᱩᱨᱩ ᱵᱚᱱ ᱦᱤᱲᱤᱧ ᱞᱮᱠᱚ ᱠᱷᱟᱱ ᱟᱵᱚᱣᱟᱜ ᱥᱚᱢᱟᱡᱽ ᱥᱟᱶᱛᱟ ᱦᱚᱸᱵᱚᱱ ᱦᱤᱲᱤᱧᱟ᱾ ᱥᱚᱢᱟᱡᱽ ᱥᱟᱶᱛᱟ ᱵᱚᱱ ᱦᱤᱲᱤᱧ ᱞᱮᱠᱷᱟᱱ ᱟᱵᱚᱣᱟᱜ ᱩᱯᱨᱩᱢ ᱜᱮ ᱟᱫᱚᱜᱼᱟ᱾ ᱥᱟᱱᱛᱟᱲ ᱡᱟᱹᱛᱤ ᱜᱮ ᱱᱚᱣᱟ ᱫᱷᱟᱹᱨᱛᱤ ᱯᱩᱨᱤ ᱠᱷᱚᱱᱟᱜ ᱤᱛᱤᱦᱟᱥ ᱵᱮᱱᱟᱜᱼᱟ, ᱚᱛᱤᱛ ᱵᱚᱱ ᱛᱮᱭᱟᱨᱚᱜᱼᱟ᱾ ᱚᱱᱟ ᱪᱤᱠᱟᱹ ᱛᱮᱦᱮᱧ ᱤᱧ ᱥᱟᱱᱟᱢ ᱠᱚᱴᱷᱮᱱ ᱱᱮᱦᱚᱨᱚᱜ ᱠᱟᱹᱱᱟᱹᱧ, ᱡᱟᱦᱟᱸ ᱜᱮ ᱢᱮᱱᱟᱜ ᱟᱠᱟᱫ ᱵᱚᱱ, ᱡᱟᱦᱟᱸ ᱨᱮᱜᱮ ᱵᱚᱱ ᱛᱟᱦᱮᱱ, ᱟᱵᱚ ᱯᱤᱞᱪᱩ ᱜᱟᱲᱟ ᱠᱚᱴᱷᱮᱱ ᱱᱮᱦᱚᱨ, ᱮᱱᱮᱡ ᱥᱮᱨᱮᱧ ᱫᱚ ᱮᱱᱮᱡ ᱥᱮᱨᱮᱧ ᱢᱟᱜᱮ, ᱠᱤᱱᱛᱩ ᱮᱱᱮᱡ ᱥᱮᱨᱮᱧ ᱥᱟᱶᱛᱮ ᱟᱵᱚ ᱚᱞ ᱯᱟᱲᱦᱟᱣ ᱨᱮᱦᱚᱸ ᱢᱚᱱ ᱵᱚ ᱫᱚᱦᱚᱭ ᱢᱟ᱾ ᱚᱞ ᱯᱟᱲᱦᱟᱣ ᱨᱮᱫᱚ ᱢᱚᱱ ᱫᱚ ᱟᱹᱰᱤ ᱜᱮᱵᱚᱱ ᱫᱚᱦᱚᱭ ᱢᱟ, ᱟᱹᱰᱤ ᱜᱮᱵᱚᱱ ᱠᱩᱨᱩᱢᱩᱴᱩᱭ ᱢᱟ᱾ ᱠᱷᱟᱹᱞᱤ ᱥᱟᱨᱴᱤᱯᱷᱤᱠᱮᱴ ᱟᱨᱡᱟᱣ ᱞᱮᱠᱷᱟᱱ ᱦᱚᱸ ᱚᱞ ᱯᱟᱲᱦᱟᱣ ᱫᱚ ᱵᱟᱝᱵᱚᱱ ᱥᱮᱬᱟ ᱫᱟᱲᱮᱭᱟᱜᱼᱟ᱾ ᱟᱵᱚ ᱫᱚ ᱥᱟᱹᱨᱤ ᱜᱮᱭᱟᱱ ᱦᱟᱛᱟᱣ ᱞᱟᱹᱜᱤᱫ ᱛᱮ ᱛᱮᱦᱮᱧ ᱚᱞ ᱯᱟᱲᱦᱟᱣ ᱫᱚᱵᱚᱱ ᱚᱞ ᱯᱟᱲᱦᱟᱣ ᱢᱟ᱾ ᱥᱟᱹᱨᱤ ᱜᱮᱭᱟᱱ ᱵᱚᱦᱚᱜ ᱨᱮ ᱛᱟᱵᱚ ᱯᱮᱨᱮᱡ ᱞᱮᱱᱠᱷᱟᱱ ᱟᱵᱚ ᱵᱷᱤᱛᱨᱤ ᱨᱮ ᱡᱩᱢᱤᱫ ᱦᱤᱡᱩᱜᱼᱟ᱾ ᱚᱱᱟ ᱠᱷᱟᱹᱛᱤᱨ ᱤᱧ ᱢᱟᱧ ᱢᱮᱛᱟ ᱵᱚᱱ ᱠᱟᱱ, ᱥᱟᱶᱛᱮ ᱡᱮᱢᱚᱱ ᱡᱟᱦᱟᱸᱭ ᱠᱚᱵᱚᱱ ᱮᱱᱮᱡ ᱥᱮᱨᱮᱧ ᱨᱮᱦᱚᱸ ᱡᱮᱢᱚᱱ ᱵᱚᱸᱜᱟ ᱵᱩᱨᱩ ᱴᱷᱮᱱ ᱛᱟᱵᱚ ᱵᱤᱥᱥᱟᱥ ᱵᱚᱱ ᱫᱚᱦᱚᱭ ᱢᱟ᱾ ᱟᱵᱚ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱩᱱᱠᱤᱱ ᱴᱷᱮᱱ ᱦᱚᱸ ᱵᱤᱥᱥᱟᱥ ᱫᱚᱦᱚᱭ ᱢᱟ᱾ ᱡᱚᱛᱚᱣᱟᱜ ᱜᱮ ᱥᱚᱡᱷᱮᱜᱼᱟ, ᱡᱚᱛᱚᱣᱟᱜ ᱜᱮ ᱱᱟᱯᱟᱭᱚᱜᱼᱟ, ᱡᱚᱛᱚᱣᱟᱜ ᱜᱮ ᱱᱤᱨᱚᱲᱚᱜᱼᱟ᱾ ᱱᱤᱦᱟᱹᱛᱤ ᱦᱩᱭᱩᱜ ᱜᱮᱭᱟ᱾ ᱫᱮᱞᱟ ᱵᱚᱱ ᱡᱚᱛᱚ ᱠᱚᱛᱮ ᱚᱱᱟ ᱪᱤᱠᱟᱹᱧ ᱢᱮᱛᱟ ᱯᱮ ᱠᱟᱱ, ᱫᱮᱞᱟ ᱵᱚᱱ ᱡᱚᱛᱚ ᱜᱮᱵᱚᱱ ᱩᱭᱦᱟᱹᱨᱟ, ᱜᱩᱨᱩ ᱜᱚᱢᱠᱮ ᱰᱟᱦᱟᱨ ᱵᱚᱱ ᱩᱭᱦᱟᱹᱨᱟ, ᱵᱷᱚᱸᱡᱽᱵᱤᱨ ᱥᱩᱱᱟᱹᱨᱟᱢ ᱥᱚᱨᱮᱱ ᱵᱚᱱ ᱩᱭᱦᱟᱹᱨᱮᱭᱟ᱾ ᱵᱷᱚᱸᱡᱽᱵᱤᱨ ᱥᱩᱱᱟᱹᱨᱟᱢ ᱥᱚᱨᱮᱱ ᱜᱩᱨᱩ ᱜᱚᱢᱠᱮ ᱥᱚᱨᱚᱜᱽᱯᱩᱨ ᱨᱮ ᱢᱮᱱᱟᱜ ᱠᱤᱱᱟ, ᱩᱱᱠᱤᱱ ᱴᱷᱮᱱ ᱵᱚᱱ ᱱᱮᱦᱚᱨᱚᱜᱼᱟ, ᱩᱱᱠᱤᱱ ᱴᱷᱮᱱ ᱵᱚᱱ ᱜᱚᱰ ᱡᱚᱦᱟᱨᱚᱜᱼᱟ᱾ ᱡᱤᱛᱠᱟᱹᱨᱚᱜ ᱦᱚᱨ ᱰᱟᱦᱟᱨ ᱵᱚᱱ ᱠᱷᱚᱡᱚᱜᱚᱜᱼᱟ᱾ ᱠᱚᱭ ᱠᱤᱱᱟ ᱵᱚᱱ, ᱪᱮᱫᱟᱜ ᱵᱟᱹᱠᱤᱱ ᱮᱢᱟ ᱵᱚᱱᱟ, ᱪᱮᱫᱟᱜ ᱵᱟᱹᱠᱤᱱ ᱟᱹᱭᱩᱨ ᱵᱚᱱᱟ? ᱫᱮᱞᱟ ᱵᱚᱱ ᱡᱚᱛᱚ ᱠᱚᱛᱮ ᱢᱤᱫ ᱢᱚᱱᱮ ᱛᱮᱵᱚᱱ ᱢᱮᱱᱟ, ᱡᱚᱛᱚ ᱠᱚᱛᱮ ᱵᱚᱱ ᱩᱭᱦᱟᱹᱨᱮᱭᱟ ᱜᱩᱨᱩ ᱜᱚᱢᱠᱮ᱾ ᱜᱩᱨᱩ ᱜᱚᱢᱠᱮ ᱵᱚᱱ ᱩᱭᱦᱟᱹᱨᱮᱭᱟ, ᱫᱮᱞᱟ ᱵᱚᱱ ᱫᱟᱨᱟᱢᱮᱭᱟ ᱵᱚᱱ ᱜᱩᱨᱩ ᱜᱚᱢᱠᱮ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱥᱟᱶᱛᱮ ᱫᱮᱞᱟ ᱵᱚᱱ ᱩᱱᱤ ᱢᱟᱨᱟᱝ ᱵᱩᱨᱩ ᱴᱷᱮᱱ ᱜᱮᱵᱚᱱ ᱜᱚᱰ ᱡᱚᱦᱟᱨᱚᱜᱼᱟ, ᱱᱟᱯᱟᱭ ᱜᱮᱭᱟᱱ ᱥᱮᱭᱟᱱ ᱵᱩᱫᱷᱤ ᱫᱤᱥᱟᱹ ᱩᱫᱩᱜ ᱞᱟᱹᱜᱤᱫ ᱛᱮ᱾ ᱱᱚᱰᱮ ᱟᱵᱚᱱ ᱜᱮᱭᱟᱱ ᱥᱮᱭᱟᱱ ᱵᱩᱫᱷᱤ ᱫᱤᱥᱟᱹ ᱞᱟᱹᱜᱤᱫ ᱛᱮ ᱵᱤᱫᱩ ᱪᱟᱸᱫᱟᱱ, ᱵᱤᱫᱩ ᱪᱟᱸᱫᱟᱱ ᱠᱟᱱ ᱨᱮᱦᱚᱸ ᱠᱤᱱ, ᱥᱟᱶᱛᱮ ᱜᱩᱨᱩ ᱜᱚᱢᱠᱮ ᱦᱚᱸ, ᱜᱩᱨᱩ ᱜᱚᱢᱠᱮ ᱢᱟᱵᱚᱱ ᱩᱭᱦᱟᱹᱨᱮ ᱠᱟᱱ ᱜᱮᱭᱟ, ᱥᱟᱶᱛᱮ ᱢᱟᱨᱟᱝ ᱵᱩᱨᱩ ᱴᱷᱮᱱ ᱦᱚᱸ ᱫᱮᱞᱟ ᱵᱚᱱ ᱱᱮᱦᱚᱨᱚᱜᱼᱟ ᱵᱚᱱ, ᱱᱮᱦᱚᱨᱚᱜᱼᱟ ᱵᱚᱱ, ᱜᱚᱰ ᱡᱚᱦᱟᱨᱚᱜᱼᱟ ᱵᱚᱱ᱾ ᱫᱷᱚᱨᱚᱢ ᱵᱟᱧᱪᱟᱣ ᱰᱟᱦᱟᱨ, ᱟᱵᱚᱣᱟᱜ ᱥᱚᱢᱟᱡᱽ ᱵᱟᱧᱪᱟᱣ ᱰᱟᱦᱟᱨ ᱵᱚᱱ ᱠᱚᱭᱮᱭᱟ, ᱠᱷᱚᱡᱚᱜᱚᱜᱼᱟ ᱵᱚᱱ᱾ ᱫᱮᱞᱟ ᱵᱚᱱ ᱢᱤᱫ ᱢᱚᱱᱮᱛᱮ ᱡᱚᱛᱚ ᱦᱚᱲ ᱵᱚᱱ ᱢᱮᱱᱟ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ᱾ ᱱᱤᱱᱟᱹᱜ ᱜᱮ ᱢᱮᱱ ᱠᱟᱛᱮ ᱛᱮᱦᱮᱧ ᱱᱚᱣᱟ ᱵᱷᱤᱰᱤᱭᱳ ᱠᱷᱚᱱᱟᱜ ᱟᱯᱮ ᱥᱟᱢᱟᱝ ᱠᱷᱚᱱ ᱥᱟᱱᱟᱢ ᱦᱚᱲ ᱴᱷᱮᱱ ᱠᱷᱚᱱ ᱵᱤᱫᱟᱹᱭ ᱤᱧ ᱤᱫᱤᱭᱮᱫ ᱟᱹᱧ᱾ ᱵᱩᱜᱤ ᱵᱟᱹᱲᱤᱡ ᱡᱚᱛᱚ ᱛᱮᱞᱟ ᱨᱩᱣᱟᱹᱲ ᱵᱚᱱ ᱮᱢᱚᱜᱼᱟ᱾ ᱡᱩᱫᱤ ᱵᱟᱹᱲᱤᱡ ᱦᱩᱭ ᱠᱚᱜ ᱠᱷᱟᱱ, ᱚᱱᱟ ᱞᱟᱹᱜᱤᱫ ᱫᱚ ᱟᱯᱮ ᱴᱷᱮᱱ ᱤᱠᱟᱹᱧ ᱠᱷᱚᱡᱚᱜ ᱠᱟᱱᱟ, ᱜᱚᱰ ᱡᱚᱦᱟᱨ ᱟᱛᱮ, ᱥᱟᱶᱛᱮ ᱱᱟᱯᱟᱭ ᱵᱩᱫᱷᱤ ᱫᱤᱥᱟᱹ ᱯᱮ ᱤᱢᱟᱹᱧᱟ᱾ ᱱᱟᱯᱟᱭ ᱵᱩᱜᱤᱭᱟᱜ ᱠᱚᱫᱚ ᱵᱚᱱ ᱟᱯᱱᱟᱨᱟ, ᱵᱟᱹᱲᱤᱡᱟᱜ ᱠᱚᱫᱚ ᱵᱚᱱ ᱦᱤᱲᱤᱧ ᱠᱟᱜ ᱢᱟ ᱢᱮᱱᱛᱮ ᱟᱯᱮ ᱴᱷᱮᱱ ᱱᱮᱦᱚᱨ᱾ ᱤᱱᱟᱹᱜ ᱜᱮ ᱢᱮᱱ ᱠᱟᱛᱮ ᱛᱮᱦᱮᱧ ᱟᱯᱮ ᱴᱷᱮᱱ ᱠᱷᱚᱱ ᱵᱤᱫᱟᱹᱭ ᱤᱧ ᱤᱫᱤᱭᱮᱫ ᱟᱹᱧ᱾ ᱥᱟᱱᱟᱢ ᱠᱚ ᱡᱚᱦᱟᱨ᱾